ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱠᱳᱨᱳᱱᱟ ᱯᱚᱨᱤᱥᱛᱷᱤᱛᱤ ᱤᱫᱤ ᱠᱟᱛᱮ ᱦᱚᱞᱟ ᱵᱟᱝᱞᱟᱫᱮᱥ ᱨᱤᱱᱤᱡ ᱢᱟᱨᱟᱝ ᱢᱚᱱᱛᱨᱤ ᱥᱮᱠᱷ ᱦᱟᱥᱤᱱᱟ ᱥᱟᱶ ᱴᱮᱞᱤᱯᱷᱳᱱ ᱛᱟᱞᱟᱛᱮᱭ ᱜᱟᱞᱢᱟᱨᱟᱣ ᱟᱠᱟᱫᱟ᱾ ᱠᱳᱨᱳᱱᱟ ᱴᱮᱠᱟᱣ ᱫᱟᱨᱟᱢ ᱨᱮ ᱥᱟᱨᱠ ᱜᱟᱶᱛᱟ ᱨᱮᱱ ᱫᱤᱥᱚᱢ ᱠᱚ ᱚᱠᱟ ᱞᱮᱠᱟ ᱠᱟᱛᱮ ᱡᱩᱢᱤᱫ ᱛᱮᱠᱚ ᱠᱟᱹᱢᱤ ᱫᱟᱲᱮᱭᱟᱜᱼᱟ, ᱚᱱᱟ ᱥᱟᱛᱟᱢ ᱠᱚ ᱤᱫᱤ ᱠᱟᱛᱮ ᱠᱤᱱ ᱜᱟᱞᱚᱪ ᱠᱮᱫᱼᱟ᱾ ᱥᱟᱨᱠ ᱫᱚ ᱠᱳᱵᱷᱤᱰ-19 ᱢᱩᱨᱟᱹᱭ ᱨᱮ 15 ᱞᱟᱠᱷ ᱢᱟᱨᱠᱤᱱ ᱰᱚᱞᱟᱨ ᱥᱚᱦᱮᱫ ᱜᱚᱲᱚᱭ ᱮᱢ ᱟᱠᱟᱫᱼᱟ ᱢᱮᱱᱛᱮ ᱢᱟᱨᱟᱝ ᱢᱚᱱᱛᱨᱤ ᱢᱳᱫᱤ ᱫᱚ ᱵᱟᱝᱞᱟᱫᱮᱥ ᱨᱤᱱᱤᱡ ᱢᱟᱨᱟᱝ ᱢᱚᱱᱛᱨᱤ ᱛᱷᱩᱢᱮ ᱪᱟᱞ ᱟᱫᱮᱭᱟ᱾ ᱱᱚᱛᱮ ᱡᱟᱹᱨᱩᱲ ᱟᱱᱟᱜ ᱛᱤᱠᱤᱪᱷᱟ ᱡᱤᱱᱤᱥ ᱠᱚ ᱫᱤᱥᱚᱢ ᱵᱟᱦᱮᱨ ᱵᱟᱝ ᱵᱷᱮᱡᱟ ᱨᱮᱱᱟᱜ ᱟᱹᱨᱤ ᱫᱚᱭ ᱛᱷᱩᱠᱟᱹᱢ ᱟᱠᱟᱫ ᱛᱮ ᱢᱟᱨᱠᱤᱱ ᱵᱤᱫᱮᱥ ᱥᱩᱛᱨᱮᱛ ᱢᱟᱭᱤᱠ ᱯᱚᱢᱯᱮ ᱫᱚ ᱵᱷᱟᱨᱚᱛ ᱮ ᱥᱟᱨᱦᱟᱣ ᱟᱠᱟᱫᱮᱭᱟ᱾ ᱛᱟᱞᱢᱟ ᱥᱚᱨᱟᱥᱴᱨᱚ ᱢᱚᱱᱛᱨᱚᱠ ᱢᱮᱱ ᱟᱠᱟᱫᱟᱭ, ᱠᱳᱵᱷᱤᱰ-19 ᱴᱮᱠᱟᱣ ᱫᱟᱨᱟᱢ ᱨᱮ ᱫᱟᱨᱟᱠᱟᱱ ᱪᱟᱸᱫᱚ ᱨᱮᱱᱟᱜ 4 ᱢᱟᱹᱦᱤᱛ ᱦᱤᱞᱚᱜ ᱠᱷᱚᱱᱟᱜ ᱱᱟᱣᱟᱱ ᱟᱹᱨᱤ ᱠᱚ ᱡᱟᱹᱨᱤᱜᱼᱟ᱾ ᱱᱚᱣᱟ ᱟᱹᱨᱤ ᱨᱮ ᱡᱩᱫᱟᱹ ᱡᱩᱫᱟᱹ ᱡᱮᱞᱟ ᱠᱚᱨᱮ ᱵᱤᱫᱷᱤ ᱱᱤଷᱮᱫ ᱦᱟᱹᱯᱤᱫ ᱠᱟᱜ ᱨᱮᱱᱟᱜ ᱠᱟᱛᱷᱟ ᱛᱟᱦᱮᱱᱟ᱾ ᱥᱚᱨᱟᱥᱴᱨᱚ ᱢᱚᱱᱛᱨᱚᱠ ᱨᱤᱱᱤᱡ ᱜᱟᱞᱚᱪᱮᱛ ᱢᱮᱱ ᱟᱠᱟᱫᱟᱭ ᱡᱮ ᱦᱚᱞᱟ ᱫᱤᱥᱚᱢ ᱡᱟᱠᱟᱛ ᱨᱮ ᱞᱚᱠᱰᱟᱣᱩᱱ ᱯᱚᱨᱤᱥᱛᱷᱤᱛᱤ ᱤᱫᱤ ᱠᱟᱛᱮ ᱩᱴᱤ ᱩᱴᱤ ᱜᱟᱞᱢᱟᱨᱟᱣ ᱦᱩᱭ ᱟᱠᱟᱱᱟ᱾ ᱩᱱᱤ ᱫᱚᱭ ᱢᱮᱱ ᱠᱮᱫᱟ, ᱞᱚᱠᱰᱟᱣᱩᱱ ᱠᱟᱛᱮ ᱡᱟᱦᱟᱸ ᱱᱟᱯᱟᱭᱟᱱᱟᱜ ᱠᱚ ᱧᱮᱞ ᱧᱟᱢ ᱟᱠᱟᱱᱟ ᱜᱟᱞᱢᱟᱨᱟᱣ ᱛᱟᱞᱟᱛᱮ, ᱚᱱᱟ ᱫᱚ ᱴᱷᱟᱹᱣᱠᱟᱹ ᱮᱱᱟ᱾ ᱞᱚᱠᱰᱟᱣᱩᱱ ᱛᱮ ᱡᱟᱦᱟᱸ ᱞᱟᱵᱷ ᱦᱩᱭ ᱟᱠᱟᱱᱟ, ᱚᱱᱟ ᱡᱮᱢᱚᱱ ᱠᱷᱩᱛᱤ ᱨᱮ ᱟᱞᱚ ᱵᱚᱫᱚᱞᱚᱜ ᱢᱟ, ᱚᱱᱟ ᱠᱚ ᱩᱭᱦᱟᱹᱨ ᱵᱷᱟᱵᱽᱱᱟ ᱠᱟᱛᱮ 3 ᱢᱮ ᱦᱟᱹᱵᱤᱡ ᱟᱹᱰᱤ ᱩᱨᱤᱡ ᱵᱷᱟᱹᱵᱤ ᱠᱟᱛᱮ ᱛᱟᱲᱟᱢ ᱦᱩᱭᱩᱜᱼᱟ᱾ ᱫᱤᱥᱚᱢ ᱡᱟᱠᱟᱛ ᱨᱮ ᱱᱚᱵᱷᱮᱞ ᱠᱳᱨᱳᱱᱟ ᱵᱷᱟᱭᱨᱟᱥ ᱛᱮ ᱱᱤᱛ ᱦᱟᱹᱵᱤᱡ ᱛᱮ ᱞᱚᱦᱚᱡᱩᱨᱤ ᱟᱠᱟᱱ ᱠᱚᱣᱟᱜ ᱞᱮᱠᱷᱟ ᱵᱟᱹᱰ ᱠᱟᱛᱮ 33,000 ᱠᱷᱚᱱᱟᱜ ᱦᱚᱸ ᱯᱟᱨᱚᱢ ᱟᱠᱟᱱᱟ᱾ 7797 ᱡᱚᱱᱟ ᱠᱚ ᱵᱮᱥ ᱟᱠᱟᱱᱟ᱾ ᱜᱚᱡ ᱟᱠᱟᱱ ᱠᱚᱣᱟᱜ ᱞᱮᱠᱷᱟ ᱵᱟᱹᱰ ᱟᱠᱟᱱᱟ 1044᱾ ᱡᱚᱛᱚ ᱠᱷᱚᱱᱟᱜ ᱵᱟᱹᱲᱛᱤ ᱠᱚ ᱞᱚᱦᱚᱡᱩᱨᱤ ᱟᱠᱟᱱᱟ ᱢᱚᱦᱟᱨᱟᱥᱴᱨᱚ ᱨᱮ 9318, ᱜᱚᱡ ᱟᱠᱟᱱᱟ ᱠᱚ 400 ᱡᱚᱱᱟ᱾ ᱜᱩᱡᱽᱨᱟᱴ ᱨᱮ 3784, ᱫᱤᱞᱞᱤ ᱨᱮ 3314, ᱢᱚᱫᱽᱫᱷᱚ ᱯᱨᱚᱫᱮᱥ ᱨᱮ 2561 ᱟᱨ ᱯᱚᱪᱷᱤᱢ ᱵᱟᱝᱞᱟ ᱨᱮᱫᱚ 754 ᱡᱚᱱᱟ ᱠᱚ ᱞᱚᱦᱚᱡᱩᱨᱤ ᱟᱠᱟᱱᱟ᱾ ᱜᱚᱡ ᱟᱠᱟᱱᱟ ᱠᱚ 22 ᱡᱚᱱᱟ᱾ ᱯᱚᱱᱚᱛ ᱥᱚᱨᱠᱟᱨ ᱨᱟᱡᱚᱥᱛᱷᱟᱱ ᱨᱮᱱᱟᱜ ᱠᱳᱴᱟ ᱨᱮᱠᱚ ᱟᱴᱚᱠ ᱟᱠᱟᱱ ᱯᱟᱹᱴᱷᱩᱣᱟᱹ ᱠᱚ ᱨᱩᱣᱟᱹᱲ ᱟᱹᱜᱩ ᱞᱟᱹᱜᱤᱫ ᱮ ᱠᱩᱨᱩᱢᱩᱴᱩ ᱟᱠᱟᱫᱟ᱾ ᱥᱚᱨᱟᱥᱴᱨᱚ ᱥᱩᱛᱨᱮᱛ ᱟᱞᱟᱯᱚᱱ ᱵᱚᱱᱫᱳᱯᱟᱫᱽᱫᱷᱟᱭ ᱛᱮᱦᱮᱧ ᱢᱤᱫ ᱴᱩᱭᱤᱴ ᱛᱟᱞᱟᱛᱮ ᱢᱮᱱ ᱟᱠᱟᱫᱟᱭ, ᱚᱸᱰᱮ ᱠᱚ ᱟᱴᱚᱠ ᱟᱠᱟᱱ 2368 ᱡᱚᱱᱟ ᱯᱟᱹᱴᱷᱩᱣᱟᱹ ᱠᱚ ᱠᱷᱟᱹᱛᱤᱨ ᱥᱚᱨᱠᱟᱨᱤ ᱵᱮᱵᱚᱥᱛᱷᱟ ᱞᱮᱠᱟᱛᱮ 95 ᱜᱚᱴᱟᱝ ᱵᱟᱥ ᱚᱱᱟ ᱯᱚᱱᱚᱛ ᱥᱮᱫ ᱢᱚᱦᱰᱟ ᱟᱠᱟᱱᱟ᱾ ᱥᱚᱨᱠᱟᱨᱤ ᱠᱟᱹᱢᱤᱭᱟᱹ ᱟᱨ ᱨᱟᱥᱚᱱᱤᱭᱟᱹ ᱯᱟᱦᱴᱟ ᱠᱷᱚᱱᱟᱜ ᱩᱱᱠᱩ ᱧᱮᱞ ᱩᱨᱤ ᱚᱨᱟᱛ ᱟᱨ ᱫᱩᱜ ᱫᱚᱦᱚ ᱨᱮᱱᱟᱜ ᱦᱚᱸ ᱵᱮᱵᱚᱥᱛᱷᱟ ᱟᱠᱟᱱᱟ᱾ ᱟᱴᱚᱠ ᱟᱠᱟᱱ ᱯᱟᱹᱴᱷᱩᱣᱟᱹ ᱠᱚ ᱜᱟᱯᱟ ᱦᱟᱹᱵᱤᱡ ᱛᱮᱠᱚ ᱨᱩᱣᱟᱹᱲ ᱦᱮᱡ ᱫᱟᱲᱮᱭᱟᱜᱼᱟ ᱥᱮ ᱵᱟᱝ, ᱚᱱᱟ ᱠᱚ ᱧᱮᱞᱟ᱾ ᱦᱤᱱᱫᱤ ᱥᱤᱱᱮᱢᱟ ᱨᱤᱱᱤᱡ ᱧᱩᱢ ᱩᱨᱩᱢ ᱜᱟᱭᱱᱟᱦᱟᱨ ᱨᱤᱥᱤ ᱠᱟᱯᱩᱨ ᱫᱚᱭ ᱦᱟᱱᱟᱯᱩᱨᱤ ᱮᱱᱟ᱾ ᱩᱢᱮᱨ ᱛᱟᱭ ᱫᱚ ᱦᱩᱭ ᱞᱮᱱᱟ 47 ᱥᱮᱨᱢᱟ᱾ ᱦᱚᱞᱟ ᱜᱮ ᱩᱱᱤ ᱫᱚ ᱢᱩᱢᱵᱟᱭ ᱨᱮᱱᱟᱜ ᱢᱤᱫ ᱦᱟᱥᱯᱟᱛᱟᱞ ᱨᱮᱠᱚ ᱵᱷᱚᱨᱛᱤ ᱞᱮᱫᱮᱭᱟ᱾ ᱩᱱᱤ ᱫᱚ ᱟᱹᱰᱤ ᱫᱤᱱ ᱠᱷᱚᱱᱟᱜ ᱠᱟᱴᱠᱚᱢ ᱟᱡᱟᱨ ᱛᱮ ᱞᱚᱦᱚᱡᱩᱨᱤ ᱞᱮᱱᱟ᱾ ᱛᱮᱦᱮᱧ ᱥᱮᱛᱟᱜ ᱩᱱᱤ ᱫᱚ ᱢᱟᱜᱟᱲ ᱜᱩᱯᱤ ᱪᱟᱞᱟᱣ ᱮᱱᱟ᱾ ᱥᱤᱥᱩ ᱜᱟᱭᱱᱟᱦᱟᱨ ᱞᱮᱠᱟᱛᱮ ᱢᱮᱨᱟ ᱱᱟᱢ ᱡᱚᱠᱟᱨ ᱥᱤᱱᱮᱢᱟ ᱨᱮ ᱩᱱᱤ ᱫᱚ ᱡᱟᱹᱛᱤᱭᱟᱹᱨᱤ ᱪᱚᱞᱚᱛᱪᱤᱛᱨᱚ ᱥᱤᱨᱯᱷᱟᱹᱭ ᱧᱟᱢ ᱞᱮᱫ ᱠᱟᱱᱟ᱾ ᱤᱱᱟᱹ ᱛᱟᱭᱚᱢ 1933 ᱥᱟᱞᱮ ᱨᱮ ᱵᱚᱵᱤ ᱯᱷᱤᱞᱢ ᱨᱮ ᱚᱵᱷᱤᱱᱚᱭ ᱞᱟᱹᱜᱤᱫ ᱩᱱᱤ ᱫᱚ ᱯᱷᱤᱞᱢ ᱯᱷᱮᱭᱟᱨ ᱥᱤᱨᱯᱷᱟᱹᱭ ᱦᱟᱢᱮᱴ ᱞᱮᱫ ᱠᱟᱱᱟ᱾ 1933 ᱠᱷᱚᱱᱟᱜ 2000 ᱥᱟᱞᱮ ᱦᱟᱹᱵᱤᱡ ᱛᱮ ᱩᱱᱤ ᱫᱚ ᱟᱹᱰᱤ ᱜᱚᱴᱟᱝ ᱧᱩᱢᱟᱱ ᱥᱤᱱᱮᱢᱟ ᱨᱮ ᱚᱵᱷᱤᱱᱚᱭ ᱠᱟᱛᱮ ᱧᱩᱛᱩᱢᱮ ᱦᱟᱹᱨ ᱟᱠᱟᱫᱟ᱾ ᱩᱱᱤᱭᱟᱜ ᱧᱩᱛᱩᱢᱟᱱᱟᱜ ᱥᱤᱱᱮᱢᱟ ᱠᱚᱫᱚ ᱥᱟᱜᱚᱨ, ᱞᱟᱭᱞᱟ ᱢᱚᱡᱽᱱᱩ, ᱦᱟᱢ ᱠᱤᱥᱤ ᱥᱮ ᱠᱟᱢ ᱱᱟᱦᱤ, ᱠᱟᱨᱡᱽ, ᱪᱟᱸᱫᱽᱱᱤ, ᱦᱤᱱᱟ, ᱚᱢᱚᱨ ᱟᱠᱵᱚᱨ ᱟᱱᱛᱷᱚᱱᱤ, ᱫᱳ ᱫᱩᱱᱤ ᱪᱟᱨ, ᱚᱜᱽᱱᱤᱯᱚᱛᱷ ᱮᱢᱟᱱ᱾ ᱩᱱᱤ ᱜᱚᱡ ᱮᱱ ᱨᱮ ᱢᱩᱢᱵᱟᱭ ᱨᱮᱱᱟᱜ ᱥᱤᱱᱮᱢᱟ ᱡᱮᱜᱮᱛ ᱨᱮ ᱫᱩᱠ ᱨᱮᱱᱟᱜ ᱨᱤᱢᱤᱞ ᱜᱮ ᱟᱬᱜᱚ ᱟᱠᱟᱱᱟ᱾ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱯᱨᱚᱠᱟᱥ ᱡᱟᱵᱲᱮᱠᱚᱨ ᱥᱟᱶ ᱟᱭᱢᱟ ᱦᱚᱲ ᱜᱟᱹᱦᱤᱨ ᱫᱩᱠ ᱠᱚ ᱥᱚᱫᱚᱨ ᱟᱠᱟᱫᱼᱟ᱾ ᱢᱩᱠᱷᱭᱟᱹ ᱢᱚᱱᱛᱨᱤ ᱢᱟᱱᱚᱛᱤ ᱢᱚᱢᱚᱛᱟ ᱵᱮᱱᱟᱨᱡᱤ ᱦᱚᱸ ᱨᱤᱥᱤ ᱠᱟᱯᱩᱨ ᱮ ᱜᱚᱡ ᱮᱱᱛᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱢᱟᱨᱮ ᱯᱩᱨᱩᱫᱷᱩᱞ ᱯᱷᱩᱴᱵᱚᱞᱟᱨ ᱟᱨ ᱠᱨᱤᱠᱮᱴᱟᱨ ᱢᱟᱱᱚᱛᱟᱱ ᱪᱩᱱᱤ ᱜᱳᱥᱣᱟᱢᱤ ᱫᱚ ᱛᱮᱦᱮᱧ ᱮ ᱦᱟᱱᱟᱯᱩᱨᱤ ᱮᱱᱟ ᱢᱮᱱᱛᱮ ᱠᱷᱚᱵᱚᱨ ᱜᱟᱶᱛᱟ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱠᱳᱞᱠᱟᱛᱟ ᱦᱟᱭᱠᱳᱨᱴ ᱟᱨ ᱟᱞᱤᱯᱩᱨ ᱨᱮ ᱢᱮᱱᱟᱜ ᱫᱚᱠᱷᱤᱱ 24 ᱯᱚᱨᱜᱚᱱᱟ ᱡᱮᱞᱟ ᱵᱤᱪᱟᱹᱨᱤᱭᱟᱹ ᱟᱜ ᱚᱯᱷᱤᱥ ᱨᱮ ᱢᱤᱫ ᱰᱟᱭᱵᱚᱨᱤᱡ ᱜᱚᱜᱚᱣᱟᱜ ᱦᱚᱲᱢᱚ ᱨᱮ ᱵᱷᱟᱭᱨᱟᱥ ᱩᱪᱟᱹᱲ ᱟᱠᱟᱱ ᱨᱮᱭᱟᱜ ᱠᱟᱛᱷᱟ ᱵᱟᱲᱟᱭ ᱧᱟᱢ ᱟᱠᱟᱱ ᱛᱮ ᱛᱮᱦᱮᱧ ᱵᱟᱱᱟᱨ ᱟᱫᱟᱞᱚᱛ ᱨᱮᱱᱟᱜ ᱢᱟᱢᱞᱟ ᱥᱩᱱᱟᱹᱱᱤ ᱫᱚ ᱵᱚᱱᱫᱚ ᱟᱠᱟᱱᱟ᱾ ᱦᱟᱭᱠᱳᱨᱴ ᱯᱟᱦᱴᱟ ᱠᱷᱚᱱ ᱢᱤᱫ ᱰᱷᱟᱹᱨᱣᱟᱹᱜ ᱛᱟᱞᱟᱛᱮ ᱵᱟᱲᱟᱭ ᱟᱠᱟᱱᱟ, 1 ᱢᱮ ᱠᱷᱚᱱᱟᱜ ᱢᱩᱬᱩᱫ ᱵᱤᱪᱟᱹᱨᱤᱭᱟᱹ ᱰᱤᱵᱤᱥᱚᱱ ᱵᱮᱧᱪ ᱵᱮᱜᱚᱨ ᱟᱨᱦᱚᱸ ᱵᱟᱨᱭᱟ ᱰᱤᱵᱤᱥᱚᱱ ᱵᱮᱧᱪ ᱟᱨ ᱢᱤᱫ ᱥᱤᱸᱜᱮᱞ ᱵᱮᱧᱪ ᱨᱮ ᱟᱹᱰᱤ ᱞᱟᱹᱠᱛᱤᱭᱟᱱᱟᱜ ᱢᱟᱢᱞᱟ ᱠᱚ ᱥᱩᱱᱟᱹᱱᱤ ᱦᱩᱭᱩᱜᱚᱜᱼᱟ᱾ ᱦᱟᱣᱲᱟ ᱨᱮᱱᱟᱜ ᱴᱤᱠᱤᱭᱟᱯᱟᱲᱟ ᱠᱚᱱᱴᱮᱱᱢᱮᱱᱴ ᱡᱳᱱ ᱨᱮ ᱞᱚᱠᱰᱟᱣᱩᱱ ᱥᱤᱜᱤᱞ ᱚᱠᱛᱚ ᱯᱩᱞᱤᱥ ᱪᱮᱛᱟᱱ ᱦᱟᱢᱞᱟ ᱟᱠᱟᱱ ᱜᱷᱚᱴᱚᱱ ᱨᱮᱱ ᱟᱥᱚᱞ ᱜᱩᱱᱟᱹᱦᱤ ᱵᱟᱨ ᱦᱚᱲ ᱫᱚ ᱛᱮᱦᱮᱧ ᱠᱚ ᱯᱟᱠᱲᱟᱣ ᱟᱠᱟᱫ ᱠᱤᱱᱟ᱾ ᱱᱩᱠᱤᱱ ᱫᱚ ᱛᱮᱦᱮᱧ ᱜᱮ ᱦᱟᱣᱲᱟ ᱟᱫᱟᱞᱚᱛ ᱨᱮᱠᱚ ᱥᱟᱢᱟᱝ ᱠᱮᱫ ᱠᱤᱱᱟ ᱢᱮᱱᱛᱮ ᱯᱩᱞᱤᱥᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱯᱚᱱᱚᱛ ᱥᱚᱨᱠᱟᱨᱟᱜ ᱡᱟᱹᱛ ᱯᱟᱹᱛ ᱨᱮᱱᱟᱜ ᱱᱤᱛᱤ ᱠᱷᱟᱹᱛᱤᱨ ᱦᱟᱣᱲᱟ ᱨᱮᱱᱟᱜ ᱴᱤᱠᱤᱭᱟᱯᱟᱲᱟ ᱜᱷᱚᱴᱚᱱ ᱫᱚ ᱜᱷᱚᱴᱟᱣ ᱟᱠᱟᱱᱟ ᱢᱮᱱᱛᱮ ᱵᱤᱡᱮᱯᱤ ᱛᱟᱞᱢᱟ ᱥᱩᱛᱨᱮᱛ ᱨᱟᱦᱩᱞ ᱥᱤᱱᱦᱟ ᱫᱚᱭ ᱞᱟᱹᱞᱤᱥ ᱟᱠᱟᱫᱼᱟ᱾ ᱠᱳᱞᱠᱟᱛᱟ ᱨᱮᱱᱟᱜ ᱵᱚᱛᱚᱨᱟᱱᱟᱜ ᱴᱚᱴᱷᱟ ᱠᱚᱨᱮ ᱱᱚᱝᱠᱟᱱ ᱜᱷᱚᱴᱚᱱ ᱠᱚ ᱴᱮᱠᱟᱣ ᱫᱟᱨᱟᱢ ᱞᱟᱹᱜᱤᱫ ᱟᱫᱷᱟ ᱥᱟᱢᱚᱨᱤᱠ ᱵᱟᱦᱤᱱᱤ ᱛᱟᱬᱟᱜ ᱠᱟᱠᱚ ᱨᱮᱱᱟᱜ ᱫᱟᱹᱵᱤ ᱟᱠᱟᱫᱼᱟᱭ᱾ ᱯᱚᱪᱷᱤᱢ ᱵᱟᱝᱞᱟ ᱨᱮᱭᱟᱜ ᱦᱩᱜᱽᱞᱤ ᱡᱮᱞᱟ ᱨᱮ ᱢᱮᱱᱟᱜ ᱨᱩᱥᱤᱠᱟ ᱢᱟᱰᱣᱟ ᱩᱛᱛᱚᱨ ᱯᱟᱲᱟ ᱨᱮᱱ ᱥᱚᱦᱮᱫ ᱠᱚᱣᱟᱜ ᱠᱩᱨᱩᱢᱩᱴᱩ ᱛᱮ ᱟᱨ ᱥᱟᱱᱛᱟᱞ ᱤᱧᱡᱤᱱᱤᱭᱟᱨᱥ ᱵᱷᱟᱹᱞᱟᱹᱭ ᱜᱟᱶᱛᱟ ᱠᱳᱞᱠᱟᱛᱟ ᱪᱟᱸᱜᱟ ᱨᱮᱭᱟᱜ ᱜᱚᱲᱚ ᱥᱚᱦᱚᱫ ᱛᱮ ᱞᱚᱠᱰᱟᱣᱩᱱ ᱠᱷᱟᱹᱛᱤᱨ ᱢᱩᱦᱤᱢ ᱨᱮᱠᱚ ᱯᱟᱲᱟᱣ ᱟᱠᱟᱱ ᱩᱛᱛᱚᱨ ᱯᱟᱲᱟ ᱨᱮᱱ ᱨᱮᱸᱜᱮᱡ ᱱᱟᱪᱟᱨ ᱥᱟᱱᱛᱟᱞ ᱠᱷᱟᱹᱴᱟᱹᱞᱤ ᱠᱚ ᱦᱚᱞᱟ ᱚᱱᱢᱟᱱ 47 ᱜᱚᱴᱟᱝ ᱜᱷᱟᱨᱚᱸᱡᱽ ᱨᱮ ᱨᱮᱥᱚᱱ ᱠᱚ ᱪᱟᱞᱟᱫ ᱠᱚᱣᱟ᱾ ᱚᱱᱠᱟᱜᱮ ᱛᱚᱸᱜᱮ ᱪᱟᱸᱫᱚ ᱨᱮᱭᱟᱜ 26 ᱢᱟᱹᱦᱤᱛ ᱦᱤᱞᱳᱜ ᱦᱚᱸ ᱦᱟᱣᱲᱟ ᱡᱮᱞᱟ ᱨᱮᱱ ᱡᱩᱫᱟᱹ ᱡᱩᱫᱟᱹ ᱡᱟᱭᱜᱟ ᱨᱮ ᱢᱮᱱᱟᱜ ᱠᱚ ᱠᱷᱟᱹᱴᱟᱹᱞᱤ ᱠᱚ ᱨᱮᱥᱚᱱ ᱠᱚ ᱮᱢᱟᱫ ᱠᱚᱣᱟ᱾ ᱨᱩᱥᱤᱠᱟ ᱢᱟᱰᱣᱟ ᱨᱤᱱᱤᱡ ᱥᱩᱛᱨᱮᱛ ᱢᱟᱱᱚᱛᱟᱱ ᱯᱨᱤᱭᱚᱱᱟᱛᱷ ᱥᱚᱨᱮᱱ ᱜᱚᱢᱠᱮ ᱴᱷᱮᱡ ᱨᱮᱥᱚᱱ ᱦᱟᱹᱴᱤᱧ ᱨᱮᱱᱟᱜ ᱵᱷᱟᱹᱨᱭᱟᱹ ᱠᱚ ᱜᱚᱜ ᱟᱫᱮ ᱛᱟᱦᱮᱸᱫ ᱢᱮᱱᱛᱮ ᱠᱳᱞᱠᱟᱛᱟ ᱪᱟᱸᱜᱟ ᱜᱟᱶᱛᱟ ᱨᱤᱱᱤᱡ ᱥᱩᱛᱨᱮᱛ ᱢᱟᱱᱚᱛᱟᱱ ᱥᱩᱱᱟᱹ ᱢᱟᱨᱰᱤ ᱜᱚᱢᱠᱮ ᱫᱚᱭ ᱵᱟᱲᱟᱭ ᱦᱚᱪᱚ ᱟᱠᱟᱫ ᱞᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱚᱠᱟ ᱨᱮᱫᱚ ᱵᱟᱦᱟᱭᱮᱱᱟ ᱛᱚᱣᱟ ᱵᱟᱦᱟ, ᱚᱠᱟ ᱨᱮᱫᱚ ᱵᱟᱦᱟᱭᱮᱱᱟ ᱛᱚᱣᱟ ᱵᱟᱦᱟ, ᱚᱠᱟ ᱨᱮᱫᱚ ᱵᱟᱦᱟᱭᱮᱱᱟ ᱱᱟᱴᱟᱞ ᱵᱟᱦᱟ, ᱱᱟᱴᱟᱞ ᱵᱟᱦᱟ, ᱚᱠᱟ ᱨᱮᱫᱚ ᱵᱟᱦᱟᱭᱮᱱᱟ ᱱᱟᱴᱟᱞ ᱵᱟᱦᱟ᱾ ᱴᱚᱬᱮ ᱜᱚᱨ ᱯᱩᱠᱷᱩᱨ᱾ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱢᱚᱭᱱᱟ ᱢᱟᱱᱰᱤ ᱟᱨ ᱥᱟᱶᱛᱮᱱ ᱠᱚ᱾ ᱵᱟᱰᱟᱭ ᱜᱮᱭᱟᱵᱚᱱ, ᱠᱳᱨᱳᱱᱟ ᱵᱷᱟᱭᱨᱟᱥ ᱨᱮᱭᱟᱜ ᱥᱚᱝᱠᱨᱚᱢᱚᱱ ᱯᱩᱨᱟᱹ ᱫᱤᱥᱚᱢ ᱨᱮ ᱯᱷᱟᱭᱞᱟᱣ ᱟᱠᱟᱱᱟ᱾ ᱫᱤᱥᱚᱢ ᱢᱚᱛᱚ ᱨᱮᱫᱚ ᱵᱟᱝ, ᱯᱩᱨᱟᱹ ᱫᱩᱱᱤᱭᱟᱹ ᱨᱮᱦᱚᱸ ᱯᱷᱟᱭᱞᱟᱣ ᱟᱠᱟᱱᱟ᱾ ᱱᱚᱝᱠᱟᱱ ᱚᱠᱛᱮ ᱨᱮ ᱟᱹᱰᱤ ᱥᱚᱱᱛᱚᱨ ᱛᱮ ᱛᱟᱦᱮᱱ ᱞᱟᱹᱠᱛᱤ ᱠᱟᱱᱟ᱾ ᱟᱫᱚ ᱪᱮᱫ ᱞᱮᱠᱟ ᱵᱚᱱ ᱥᱚᱱᱛᱚᱨ ᱫᱟᱲᱮ ᱠᱚᱜᱼᱟ? ᱫᱤᱥᱟᱹ ᱫᱚᱦᱚᱭ ᱢᱟᱵᱚᱱ, ᱟᱵᱚᱱ ᱟᱵᱚᱱᱟᱜ ᱛᱤ ᱠᱚ ᱥᱟᱵᱚᱱ ᱛᱮ ᱵᱟᱨᱮ ᱵᱟᱨᱮ ᱟᱹᱨᱩᱵᱚᱜ ᱡᱟᱹᱨᱩᱲ ᱛᱟᱵᱚᱱ᱾ 20 ᱢᱤᱱᱤᱴ ᱠᱟᱛᱮ ᱨᱮ 20 ᱥᱮᱠᱮᱱᱰ ᱦᱟᱹᱵᱤᱡ ᱥᱟᱵᱚᱱ ᱛᱮ ᱛᱤ ᱡᱮᱢᱚᱱ ᱮᱠᱟᱞ ᱜᱟᱥᱟᱣ ᱜᱟᱥᱟᱣ ᱛᱮᱵᱚᱱ ᱟᱹᱨᱩᱵᱚᱜ ᱢᱟ᱾ ᱢᱮᱫ, ᱢᱩ ᱟᱨ ᱞᱩᱛᱩᱨ ᱠᱚ ᱛᱤ ᱛᱮ ᱟᱞᱚᱵᱚᱱ ᱡᱚᱴᱮᱫᱚᱜ ᱢᱟ᱾ ᱠᱩᱨᱩᱢᱩᱴᱩᱭ ᱢᱟᱵᱚᱱ ᱠᱚᱢ ᱠᱷᱚᱡ ᱠᱚᱢ ᱢᱮᱫ, ᱢᱩ ᱥᱮ ᱞᱩᱛᱩᱨ ᱵᱚᱱ ᱡᱚᱴᱮᱫᱚᱜᱼᱟ᱾ ᱢᱮᱱ ᱟᱠᱟᱱᱟ, ᱥᱳᱥᱟᱞ ᱰᱤᱥᱴᱮᱱᱥᱤᱝ ᱫᱚ ᱫᱚᱦᱚᱭ ᱟᱹᱰᱤ ᱛᱮᱫ ᱜᱮ ᱞᱟᱹᱠᱛᱤ ᱠᱟᱱᱟ᱾ ᱚᱲᱟᱜ ᱨᱮᱜᱮ ᱛᱟᱦᱮᱱ ᱯᱮ᱾ ᱟᱹᱰᱤ ᱜᱮ ᱡᱟᱹᱨᱩᱲ ᱠᱷᱟᱱ ᱢᱟᱥᱠ ᱦᱚᱨᱚᱜ ᱠᱟᱛᱮ ᱜᱮ ᱵᱟᱦᱨᱮ ᱩᱰᱩᱠᱚᱜ ᱯᱮ᱾ ᱦᱮᱱᱰ ᱥᱮᱱᱤᱴᱟᱭᱡᱟᱨ ᱫᱚ ᱡᱟᱹᱨᱩᱲ ᱛᱮᱜᱮ ᱵᱮᱵᱚᱦᱟᱨ ᱯᱮ᱾ ᱱᱤᱭᱟᱹ ᱠᱚ ᱫᱤᱱ ᱞᱚᱞᱚ ᱫᱟᱜ ᱥᱮ ᱪᱟᱭ ᱥᱮ ᱠᱚᱯᱷᱤ ᱥᱚᱢᱚᱭ ᱥᱚᱢᱚᱭ ᱨᱮ ᱧᱩᱭ ᱡᱟᱹᱨᱩᱲ ᱟᱨ ᱞᱚᱞᱚ ᱫᱟᱜ ᱛᱮ ᱜᱟᱨᱜᱟᱨᱟᱣ ᱡᱟᱹᱨᱩᱲ᱾ ᱞᱚᱞᱚ ᱫᱟᱜ ᱨᱮ ᱵᱩᱞᱩᱝ ᱢᱮᱥᱟᱞ ᱠᱟᱛᱮ ᱚᱱᱟᱛᱮ ᱜᱟᱨᱜᱟᱨᱟᱣ ᱡᱟᱹᱨᱩᱲ᱾ ᱡᱩᱫᱤ ᱡᱟᱦᱟᱸᱭ ᱠᱚ ᱠᱷᱳᱜ ᱮᱫᱟ ᱠᱚ ᱥᱮ ᱨᱩᱣᱟᱹ ᱢᱮᱱᱟᱜ ᱛᱟᱠᱚᱣᱟ ᱥᱮ ᱥᱟᱦᱮᱫ ᱨᱮᱠᱚ ᱢᱩᱥᱠᱤᱞᱚᱜ ᱠᱟᱱᱟ, ᱱᱚᱝᱠᱟᱱ ᱚᱠᱛᱮ ᱨᱮ ᱡᱟᱸᱪ ᱫᱚ ᱞᱟᱹᱠᱛᱤ ᱠᱟᱱᱟ, ᱮᱠᱟᱞ ᱛᱮᱜᱮ ᱞᱟᱹᱠᱛᱤ ᱠᱟᱱᱟ᱾ ᱟᱨ ᱡᱩᱫᱤ ᱡᱟᱦᱟᱸᱭ ᱠᱚᱨᱮ ᱱᱚᱝᱠᱟᱱ ᱪᱤᱱᱦᱟᱹ ᱠᱚ, ᱞᱚᱠᱠᱷᱚᱱ ᱠᱚ ᱧᱮᱞᱚᱜ ᱠᱟᱱ ᱠᱷᱟᱱ, ᱛᱚᱵᱮ ᱱᱚᱝᱠᱟᱱ ᱠᱚ ᱠᱷᱚᱡ ᱫᱚ ᱠᱚᱢ ᱥᱮ ᱠᱚᱢ 1 ᱢᱤᱴᱟᱨ ᱯᱷᱟᱨᱟᱠ ᱨᱮᱵᱚᱱ ᱛᱟᱦᱮᱱ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱫᱷᱩ ᱨᱟᱢᱪᱟᱸᱫᱽ ᱢᱩᱨᱢᱩᱣᱟᱜ ᱥᱮᱨᱮᱧ ᱵᱟᱵᱚᱫ ᱛᱮ ᱨᱟᱢᱮᱥᱣᱚᱨ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱨᱟᱵᱚᱱ ᱵᱟᱥᱠᱮ᱾ ᱠᱚᱵᱤ ᱜᱩᱨᱩ ᱥᱟᱫᱷᱩ ᱨᱟᱢᱪᱟᱸᱫᱽ ᱢᱩᱨᱢᱩᱣᱟᱜ ᱥᱮᱨᱮᱧ ᱠᱚ ᱵᱟᱠᱷᱨᱟᱛᱮ ᱜᱟᱞᱢᱟᱨᱟᱣ ᱨᱮᱱᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱫᱚᱥᱟᱨ ᱦᱟᱹᱴᱤᱧ ᱨᱮᱦᱚᱸ ᱥᱟᱫᱷᱩ ᱨᱟᱢᱪᱟᱸᱫᱽ ᱢᱩᱨᱢᱩ ᱨᱮᱱ ᱜᱮ ᱢᱤᱫ ᱪᱮᱞᱟ ᱢᱟᱱᱚᱛᱟᱱ ᱨᱟᱢᱮᱥᱣᱚᱨ ᱥᱚᱨᱮᱱ ᱥᱟᱱᱛᱟᱲᱤ ᱟᱠᱷᱲᱟ ᱨᱮ ᱥᱮᱴᱮᱨ ᱟᱠᱟᱱᱟ᱾ ᱫᱚᱥᱟᱨ ᱦᱟᱹᱴᱤᱧ ᱨᱮᱦᱚᱸ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱨᱟᱢᱮᱥᱣᱚᱨ ᱵᱟᱹᱵᱩ, ᱢᱟ ᱡᱚᱦᱟᱨ᱾ ᱢᱟ ᱡᱚᱦᱟᱨ᱾ ᱯᱳᱭᱞᱳ ᱦᱟᱹᱴᱤᱧ ᱨᱮᱫᱚ ᱟᱡ ᱚᱠᱟ ᱞᱮᱠᱟᱭ ᱨᱟᱹᱲ ᱛᱟᱦᱮᱱ, ᱚᱱᱟ ᱞᱟᱜᱽᱲᱮ ᱡᱷᱤᱠᱟᱹ, ᱞᱩᱦᱨᱤ, ᱞᱩᱦᱨᱤ ᱡᱷᱤᱠᱟᱹ, ᱟᱨ ᱤᱱᱟᱹ ᱵᱮᱜᱚᱨ ᱰᱷᱩᱣᱟᱹ ᱥᱮᱨᱮᱧ, ᱚᱱᱟ ᱠᱚ ᱥᱮᱨᱮᱧ ᱠᱟᱛᱮᱢ ᱟᱸᱡᱚᱢ ᱟᱠᱟᱫ ᱵᱚᱱᱟ᱾ ᱱᱤᱭᱟᱹ ᱠᱚ ᱵᱮᱜᱚᱨ ᱟᱭᱟᱜ ᱡᱟᱦᱟᱸ ᱯᱩᱛᱷᱤ ᱠᱟᱱᱟ, ᱥᱮᱨᱮᱧ ᱠᱚ ᱡᱟᱦᱟᱸ ᱠᱚᱭ ᱚᱞ ᱦᱚᱴᱚ ᱠᱟᱫᱟ, ᱚᱱᱟᱨᱮ ᱠᱷᱮᱢᱴᱟ ᱢᱮᱱᱟᱜᱼᱟ, ᱞᱩᱛᱩᱨ ᱪᱟᱯᱚ ᱢᱮᱱᱟᱜᱼᱟ, ᱡᱷᱤᱸᱜᱟᱹ ᱯᱷᱩᱞᱤᱭᱟᱹ ᱢᱮᱱᱟᱜᱼᱟ, ᱢᱟᱛᱣᱟᱨ ᱢᱮᱱᱟᱜᱼᱟ, ᱟᱭᱢᱟ ᱞᱮᱠᱟᱱᱟᱜ ᱟᱭᱢᱟ ᱞᱮᱠᱟᱱ ᱥᱮᱨᱮᱧ᱾ ᱥᱮᱨᱮᱧ ᱠᱚ ᱢᱮᱱᱟᱜᱼᱟ᱾ ᱛᱮᱦᱮᱧ ᱫᱚ ᱯᱳᱭᱞᱳ ᱨᱮᱜᱮ ᱚᱱᱟ ᱠᱷᱮᱢᱴᱟ ᱜᱮ ᱢᱟᱥᱮ ᱥᱮᱨᱮᱧ ᱟᱵᱚᱱ ᱢᱮ, ᱚᱠᱟ ᱞᱮᱠᱟ ᱨᱟᱦᱟ ᱦᱚᱴᱚ ᱟᱫᱟ᱾ ᱟᱪᱪᱷᱟ, ᱢᱟ᱾ ᱟᱢ ᱦᱚᱨ ᱛᱮᱢ ᱛᱟᱲᱟᱢ ᱠᱮᱫᱟᱢ ᱫᱟᱲᱮ ᱜᱚᱨᱚᱵ ᱛᱮ, ᱟᱢ ᱦᱚᱨ ᱛᱮᱢ ᱛᱟᱲᱟᱢ ᱠᱮᱫᱟᱢ ᱫᱟᱲᱮ ᱜᱚᱨᱚᱵ ᱛᱮ, ᱯᱟᱯ ᱛᱮ ᱟᱫᱚᱢ ᱱᱟᱥᱟᱜ ᱠᱟᱱᱟ ᱚᱱᱟ ᱠᱷᱟᱹᱛᱤᱨ ᱛᱮ᱾ ᱟᱢ ᱦᱚᱨ ᱛᱮᱢ ᱛᱟᱲᱟᱢ ᱠᱮᱫᱟᱢ ᱫᱟᱲᱮ ᱜᱚᱨᱚᱵ ᱛᱮ, ᱟᱢ ᱦᱚᱨ ᱛᱮᱢ ᱛᱟᱲᱟᱢ ᱠᱮᱫᱟᱢ ᱫᱟᱲᱮ ᱜᱚᱨᱚᱵ ᱛᱮ, ᱯᱟᱯ ᱛᱮ ᱟᱫᱚᱢ ᱱᱟᱥᱟᱜ ᱠᱟᱱᱟ ᱚᱱᱟ ᱠᱷᱟᱹᱛᱤᱨ ᱛᱮ᱾ ᱟᱭᱳ ᱵᱟᱵᱟ ᱥᱤᱠᱷᱟᱹᱣ ᱠᱟᱛᱷᱟ ᱵᱟᱢ ᱵᱟᱛᱟᱣᱟ ᱢᱟᱱᱟ, ᱟᱭᱳ ᱵᱟᱵᱟ ᱥᱤᱠᱷᱟᱹᱣ ᱠᱟᱛᱷᱟ ᱵᱟᱢ ᱵᱟᱛᱟᱣᱟ ᱢᱟᱱᱟ, ᱡᱟᱹᱯᱤᱫ ᱠᱟᱛᱮᱢ ᱪᱟᱞᱟᱜ ᱠᱟᱱᱟ ᱵᱟᱢ ᱧᱮᱞᱟᱱᱟ ᱠᱟᱱᱟ᱾ ᱡᱟᱹᱯᱤᱫ ᱠᱟᱛᱮᱢ ᱪᱟᱞᱟᱜ ᱠᱟᱱᱟ ᱵᱟᱝ ᱧᱮᱞᱟᱱᱟ ᱠᱟᱱᱟ᱾ ᱱᱚᱣᱟ ᱫᱚ ᱠᱷᱮᱢᱴᱟ᱾ ᱱᱚᱣᱟ ᱫᱚ ᱠᱷᱮᱢᱴᱟ᱾ ᱟᱪᱪᱷᱟ, ᱱᱚᱣᱟ ᱠᱷᱮᱢᱴᱟ ᱨᱮᱱᱟᱜ ᱫᱚ ᱠᱟᱹᱡ ᱨᱩ ᱛᱮᱫ ᱠᱟᱹᱡ ᱤᱧ ᱞᱟᱹᱭ ᱧᱚᱜ ᱟᱵᱚᱱ ᱢᱚᱪᱟ ᱛᱮᱜᱮ᱾ ᱢᱚᱪᱟ ᱛᱮᱜᱮ ᱠᱟᱹᱡ ᱨᱩ ᱛᱚᱲᱟᱣ᱾ ᱦᱮᱸ, ᱡᱮᱢᱚᱱ ᱱᱚᱣᱟ ᱫᱚ ᱱᱚᱝᱠᱟ ᱠᱚ ᱛᱚᱲᱟᱣ ᱛᱟᱦᱮᱸᱫ᱾ ᱦᱮᱛᱟᱝ ᱫᱟᱜ, ᱦᱮᱛᱟᱝ ᱫᱟᱜ, ᱫᱤᱧ ᱫᱟᱜ ᱛᱤᱧ, ᱦᱮᱛᱟᱝ ᱛᱤᱧ, ᱫᱟᱜ ᱛᱟ ᱦᱮᱛᱟᱝ, ᱦᱮᱛᱟᱝ ᱫᱟᱜ ᱛᱤᱧ, ᱫᱟᱜ ᱫᱟᱜ ᱛᱤᱧ, ᱦᱮᱛᱟᱝ ᱫᱟᱜ ᱛᱤᱧ, ᱫᱟᱜ᱾ ᱰᱤᱜᱽ ᱫᱟᱝ, ᱦᱮᱛᱟᱝ, ᱰᱤᱜᱽ ᱫᱟᱝ, ᱦᱮᱛᱟᱝ, ᱫᱷᱤᱯ, ᱫᱷᱤᱯ, ᱰᱤᱜᱽ ᱫᱟᱝ, ᱦᱮᱛᱟᱝ, ᱫᱟᱜ ᱛᱟ ᱦᱮᱛᱟᱝ, ᱫᱷᱤᱯ, ᱰᱤᱜᱽ ᱫᱟᱝ, ᱦᱮᱛᱟᱝ, ᱫᱟᱜ ᱛᱟ ᱦᱮᱛᱟᱝ, ᱫᱷᱤᱯ, ᱰᱤᱜᱽ ᱫᱟᱝ, ᱦᱮᱛᱟᱝ, ᱫᱟᱜ ᱛᱟ ᱦᱮᱛᱟᱝ, ᱦᱮᱛᱟᱝ᱾ ᱟᱫᱚ ᱚᱱᱟ ᱫᱚ ᱛᱚᱲᱟᱣ ᱟᱨ ᱨᱩᱣᱟᱹᱲ ᱠᱟᱛᱮ, ᱟᱨᱚ ᱚᱱᱟ ᱫᱚ ᱢᱩᱪᱟᱹᱫ ᱥᱮᱫ᱾ ᱦᱮᱛᱟᱝ ᱫᱟᱜ, ᱦᱮᱛᱟᱝ ᱫᱟᱜ, ᱫᱤᱧ ᱫᱟᱜ ᱛᱤᱧ, ᱦᱮᱛᱟᱝ ᱛᱤᱧ, ᱫᱟᱜ ᱛᱟ ᱦᱮᱛᱟᱝ, ᱦᱮᱛᱟᱝ ᱫᱤᱱᱤ, ᱫᱟᱜ ᱫᱟᱜ ᱛᱤᱧ, ᱦᱮᱛᱟᱝ ᱫᱤᱱᱤ᱾ ᱚᱱᱟ ᱫᱚ ᱦᱩᱭᱩᱜ ᱠᱟᱱᱟ ᱠᱷᱮᱢᱴᱟ ᱨᱩ ᱛᱮ, ᱨᱩ ᱮᱱᱮᱡ᱾ ᱞᱩᱛᱩᱨ ᱪᱟᱯᱚ ᱟᱭᱟᱜ ᱚᱱᱟ ᱯᱩᱛᱷᱤ ᱨᱮ ᱢᱮᱱᱟᱜᱼᱟ, ᱥᱮᱨᱮᱧ ᱞᱩᱛᱩᱨ ᱪᱟᱯᱚ ᱢᱮᱱᱛᱮ ᱚᱱᱟ ᱫᱚ ᱟᱨᱚ ᱚᱠᱟ ᱥᱮᱨᱮᱧ ᱦᱮᱱᱟᱜᱼᱟ᱾ ᱱᱚᱝᱠᱟᱱ ᱮᱱᱮᱡ ᱠᱟᱱᱟ, ᱚᱱᱟ ᱫᱚ ᱮᱱᱮᱡ ᱮᱱᱮᱡ ᱛᱮᱜᱮ ᱚᱱᱟ ᱫᱚ ᱞᱩᱛᱩᱨ ᱨᱮ ᱛᱤ ᱠᱚ ᱤᱫᱤᱭᱟ᱾ ᱟᱪᱪᱷᱟ, ᱞᱩᱛᱩᱨ ᱪᱟᱯᱚ᱾ ᱠᱟᱣᱫᱟ ᱞᱩᱛᱩᱨ ᱪᱟᱯᱚ᱾ ᱚᱱᱟ ᱠᱤ ᱞᱟᱜᱽᱲᱮ ᱟᱠᱷᱲᱟ ᱨᱮᱜᱮ? ᱚᱱᱟ ᱡᱚᱛᱚ, ᱱᱚᱣᱟ ᱠᱚᱫᱚ ᱡᱚᱛᱚ ᱞᱟᱜᱽᱲᱮ ᱡᱚᱛᱚ ᱜᱮ ᱞᱟᱜᱽᱲᱮ ᱟᱠᱷᱲᱟ ᱨᱮᱜᱮ᱾ ᱱᱚᱣᱟ ᱨᱮᱱᱟᱜ ᱨᱟᱦᱟ ᱫᱚ ᱛᱟᱦᱞᱮ ᱚᱠᱟ ᱞᱮᱠᱟ? ᱟᱵᱚᱱ ᱫᱟᱭ ᱛᱮ ᱱᱟᱥᱟᱜ ᱠᱟᱱᱟ ᱫᱷᱟᱹᱨᱛᱤ, ᱫᱷᱚᱨᱚᱢ ᱪᱟᱸᱫᱚ ᱵᱟᱝ ᱮ ᱛᱮᱸᱜᱚᱱ ᱥᱟᱨᱟᱛᱤ, ᱚᱱᱟ ᱛᱮᱜᱮ ᱡᱚᱢᱟᱜ ᱫᱟᱠᱟ ᱨᱮᱸᱜᱮᱡ ᱦᱩᱭᱩᱜ ᱵᱟᱹᱲᱛᱤ᱾ ᱟᱵᱚᱱ ᱫᱟᱭ ᱛᱮ ᱱᱟᱥᱟᱜ ᱠᱟᱱᱟ ᱫᱷᱟᱹᱨᱛᱤ, ᱫᱷᱚᱨᱚᱢ ᱪᱟᱸᱫᱚ ᱵᱟᱝ ᱮ ᱛᱮᱸᱜᱚᱱ ᱥᱟᱨᱟᱛᱤ, ᱚᱱᱟ ᱛᱮᱜᱮ ᱡᱚᱢᱟᱜ ᱫᱟᱠᱟ ᱨᱮᱸᱜᱮᱡ ᱦᱩᱭᱩᱜ ᱵᱟᱹᱲᱛᱤ᱾ ᱯᱟᱯ ᱛᱮᱜᱮ ᱡᱤᱣᱤ ᱫᱚᱵᱚᱱ ᱟᱛᱟᱨ, ᱱᱚᱨᱚᱠ ᱨᱮᱵᱚᱱ ᱟᱹᱛᱩ ᱡᱟᱛᱟᱨ ᱠᱟᱛᱟᱨ᱾ ᱥᱮᱴᱮᱨᱮᱱᱟ ᱫᱩᱨᱜᱩᱢ ᱵᱚᱛᱚᱨ, ᱧᱮᱞ ᱯᱮ ᱟᱵᱚᱱ ᱵᱮᱛᱟᱨ᱾ ᱥᱮᱴᱮᱨᱮᱱᱟ ᱫᱩᱨᱜᱚᱢ ᱵᱚᱛᱚᱨ, ᱧᱮᱞ ᱯᱮ ᱟᱵᱚᱱ ᱵᱮᱛᱟᱨ᱾ ᱱᱤᱛᱚᱜ ᱟᱢ ᱚᱱᱟ ᱠᱚᱨᱮ ᱱᱚᱣᱟ ᱮᱱᱮᱡ ᱟᱨ ᱥᱮᱨᱮᱧ ᱠᱚᱢ ᱟᱹᱭᱠᱟᱹᱣᱟ ᱥᱮ ᱵᱟᱹᱱᱩᱜᱼᱟ ᱵᱟᱝ? ᱱᱤᱛᱚᱜ ᱫᱚ ᱱᱚᱣᱟ ᱮᱱᱮᱡ ᱥᱮᱨᱮᱧ ᱠᱚᱫᱚ ᱵᱟᱹᱱᱩᱜᱼᱟ᱾ ᱟᱪᱪᱷᱟ, ᱱᱚᱰᱮ ᱟᱨᱚ ᱡᱷᱤᱸᱜᱟᱹ ᱯᱷᱩᱞᱤᱭᱟᱹ ᱢᱮᱱᱛᱮ ᱥᱮᱨᱮᱧ ᱢᱮᱱᱟᱜᱼᱟ, ᱚᱱᱟ ᱫᱚ ᱟᱨᱚ ᱚᱠᱟ ᱞᱮᱠᱟ? ᱥᱮᱫᱟᱭ ᱫᱚ ᱚᱱᱠᱟ ᱢᱤᱫᱴᱟᱝ ᱤᱭᱟᱹ ᱛᱟᱦᱮᱸ ᱠᱟᱱᱟ᱾ ᱦᱮᱸ᱾ ᱢᱟ, ᱱᱚᱣᱟ ᱨᱮᱱᱟᱜ ᱨᱟᱹᱲ ᱤᱧ ᱫᱚ ᱱᱚᱝᱠᱟᱧ ᱡᱷᱤᱸᱜᱟᱹ ᱯᱷᱩᱞᱤᱭᱟᱹ᱾ ᱱᱚᱣᱟ ᱫᱚ ᱡᱷᱤᱸᱜᱟᱹ ᱯᱷᱩᱞᱤᱭᱟᱹ᱾ ᱦᱮᱸ, ᱚᱱᱟ ᱨᱟᱦᱟ ᱫᱚ ᱚᱠᱟ ᱞᱮᱠᱟ? ᱢᱤᱫ ᱵᱟᱨ ᱜᱮ ᱩᱵ ᱯᱟᱺᱰᱩ ᱛᱟᱭ, ᱥᱟᱢᱟᱝ ᱰᱟᱴᱟ ᱯᱷᱚᱜᱲᱟ ᱜᱮᱛᱟᱭ, ᱩᱱᱤ ᱜᱮᱛᱤᱧ ᱡᱟᱶᱟᱭ ᱫᱟᱹᱭ, ᱩᱱᱤ ᱜᱮᱛᱤᱧ ᱡᱟᱶᱟᱭ᱾ ᱢᱤᱫ ᱵᱟᱨ ᱜᱮ ᱩᱵ ᱯᱟᱺᱰᱩ ᱛᱟᱭ, ᱥᱟᱢᱟᱝ ᱰᱟᱴᱟ ᱯᱷᱚᱜᱲᱟ ᱜᱮᱛᱟᱭ, ᱩᱱᱤ ᱜᱮᱛᱤᱧ ᱡᱟᱶᱟᱭ ᱫᱟᱹᱭ, ᱩᱱᱤ ᱜᱮᱛᱤᱧ ᱡᱟᱶᱟᱭ᱾ ᱦᱚᱲ ᱠᱚ ᱨᱚᱲᱟ ᱟᱸᱡᱚᱢ ᱠᱟᱛᱷᱟ, ᱤᱧᱟᱹᱜ ᱢᱚᱱᱮ ᱵᱟᱣᱟᱣᱟᱭ᱾ ᱦᱮᱸᱫᱟ ᱫᱟᱫᱟ ᱟᱯᱮ ᱜᱮᱯᱮ ᱴᱷᱟᱶᱟᱭ᱾ ᱦᱮᱸᱫᱟ ᱫᱟᱫᱟ, ᱫᱟᱫᱟ, ᱟᱯᱮ ᱜᱮᱯᱮ ᱴᱷᱟᱶᱟ᱾ ᱯᱟᱯ ᱛᱮᱜᱮ ᱵᱚᱱ ᱱᱟᱥᱟᱜ ᱠᱟᱱᱟ, ᱥᱟᱥᱮᱛ ᱨᱮᱵᱚᱱ ᱧᱩᱨᱩᱜ ᱠᱟᱱᱟ, ᱠᱟᱹᱭ ᱠᱟ ᱜᱩᱢᱟᱱ ᱛᱮᱜᱮ ᱦᱳ, ᱠᱟᱹᱭ ᱠᱟ ᱜᱩᱢᱟᱱ ᱛᱮᱜᱮ᱾ ᱯᱟᱯ ᱛᱮᱜᱮ ᱵᱚᱱ ᱱᱟᱥᱟᱜ ᱠᱟᱱᱟ, ᱥᱟᱥᱮᱛ ᱨᱮᱵᱚᱱ ᱧᱩᱨᱩᱜ ᱠᱟᱱᱟ, ᱠᱟᱹᱭ ᱠᱟ ᱜᱩᱢᱟᱱ ᱛᱮᱜᱮ ᱦᱳ, ᱠᱟᱹᱭ ᱠᱟ ᱜᱩᱢᱟᱱ ᱛᱮᱜᱮ᱾ ᱱᱚᱣᱟ ᱫᱚ ᱡᱷᱤᱸᱜᱟᱹ ᱯᱷᱩᱞᱤᱭᱟᱹ ᱨᱟᱹᱲ᱾ ᱥᱟᱹᱦᱲᱤ ᱨᱮ ᱟᱡ ᱚᱸᱰᱮ ᱱᱚᱣᱟ ᱠᱚ ᱥᱮᱨᱮᱧ ᱠᱚ ᱥᱟᱵ ᱫᱚᱦᱚ ᱫᱟᱲᱮᱭᱟᱜ ᱢᱟ, ᱚᱱᱠᱟᱱ ᱟᱠᱷᱲᱟ ᱠᱚᱭ ᱵᱮᱱᱟᱣ ᱞᱮᱫᱟ᱾ ᱵᱮᱱᱟᱣ ᱞᱮᱫᱟ᱾ ᱟᱡ ᱫᱚ ᱪᱮᱫ ᱵᱟᱱᱟᱢ ᱟᱛᱮᱭ ᱥᱮᱨᱮᱧ ᱛᱟᱦᱮᱱ ᱥᱮ ᱚᱠᱟ ᱞᱮᱠᱟ? ᱵᱟᱱᱟᱢ ᱟᱛᱮ ᱫᱚ ᱵᱟᱝ, ᱱᱚᱣᱟ ᱠᱚᱫᱚ ᱵᱟᱱᱟᱢ ᱟᱛᱮ ᱫᱚ ᱵᱟᱝᱟ᱾ ᱥᱟᱹᱫᱷᱩ ᱨᱟᱢᱪᱟᱸᱫᱽ ᱢᱩᱨᱢᱩ ᱫᱚ ᱚᱱᱠᱟᱱ ᱵᱟᱱᱟᱢ ᱫᱚ ᱵᱟᱹᱧ ᱧᱮᱞ ᱟᱠᱟᱫᱮᱭᱟ, ᱛᱚᱵᱮ ᱩᱱᱤᱭᱟᱜ ᱵᱟᱱᱟᱢ ᱫᱚᱧ ᱧᱮᱞ ᱟᱠᱟᱫᱟ, ᱦᱟᱱᱟ ᱴᱩᱵᱩᱴᱩᱝ ᱵᱟᱱᱟᱢ᱾ ᱚᱱᱟ ᱛᱮᱜᱮ ᱥᱮᱨᱮᱧ ᱛᱟᱦᱮᱸ ᱠᱟᱱᱟ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱚᱱᱟ ᱥᱮᱨᱮᱧ, ᱚᱱᱟ ᱴᱩᱵᱩᱴᱩᱝ ᱟᱛᱮ᱾ ᱥᱟᱹᱫᱷᱩ ᱨᱟᱢᱪᱟᱸᱫᱟᱜ ᱩᱯᱨᱩᱢ ᱫᱚ ᱮᱠᱮᱱ ᱚᱱᱚᱞᱤᱭᱟᱹ, ᱚᱱᱚᱬᱦᱤᱭᱟᱹ ᱥᱮ ᱱᱟᱴᱚᱠᱟᱨ ᱦᱤᱥᱟᱹᱵ ᱥᱩᱢᱩᱝ ᱫᱚ ᱵᱟᱝ, ᱩᱱᱤ ᱫᱚ ᱟᱠᱷᱚᱨ ᱦᱚᱸ ᱟᱡ ᱮ ᱥᱤᱨᱡᱟᱹᱣ ᱞᱮᱫᱟ᱾ ᱟᱪᱪᱷᱟ, ᱟᱫᱚ ᱚᱱᱟ ᱟᱠᱷᱚᱨ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱡᱽ ᱫᱟᱸᱫᱮᱨ ᱟᱸᱠ᱾ ᱚᱱᱟ ᱤᱥᱨᱚᱲ ᱵᱳᱭ ᱫᱚ ᱚᱱᱟ ᱛᱮᱜᱮ ᱚᱞ ᱟᱠᱟᱫᱟ᱾ ᱢᱚᱡᱽ ᱫᱟᱸᱫᱮᱨ ᱟᱸᱠ ᱨᱮᱱᱟᱜ ᱥᱚᱝᱜᱟ ᱫᱚ ᱩᱱᱤ ᱫᱚ ᱮᱢ ᱦᱚᱴᱚ ᱟᱠᱟᱫᱟ᱾ ᱤᱥᱚᱨᱟᱜ ᱮᱥᱮᱨ ᱟᱲᱟᱝ ᱛᱮ ᱦᱚᱴᱚᱜ ᱨᱮᱱᱟᱜ ᱦᱚᱭ ᱠᱷᱚᱱ ᱚᱠᱟ ᱨᱟᱹᱲ ᱩᱰᱩᱠᱚᱜᱼᱟ, ᱚᱱᱟ ᱨᱮᱭᱟᱜ ᱵᱚᱭᱟᱱ ᱥᱮ ᱵᱤᱜᱽᱜᱟᱱ ᱥᱟᱵ ᱠᱟᱛᱮ ᱱᱚᱣᱟ ᱢᱚᱡᱽ ᱫᱟᱸᱫᱮᱨ ᱟᱸᱠ ᱛᱚᱞ ᱟᱠᱟᱱᱟ᱾ ᱨᱟᱢᱮᱥᱣᱚᱨ ᱵᱟᱹᱵᱩ, ᱟᱭᱟᱜ ᱯᱩᱛᱷᱤ ᱨᱮ ᱟᱨᱚ ᱢᱮᱱᱟᱜᱼᱟ ᱢᱟᱛᱣᱟᱨ ᱥᱮᱨᱮᱧ᱾ ᱚᱱᱟ ᱫᱚ ᱚᱠᱟ ᱞᱮᱠᱟ ᱟᱡ ᱮ ᱨᱟᱦᱟ ᱠᱟᱣᱫᱟ? ᱥᱮᱨᱮᱧ ᱵᱮᱱᱟᱣ ᱫᱚ ᱟᱡᱟᱜ, ᱠᱤᱱᱛᱩ ᱨᱟᱹᱲ ᱨᱟᱦᱟ ᱠᱚᱫᱚ ᱫᱤᱥᱚᱢ ᱡᱟᱦᱟᱸ ᱢᱮᱱᱟᱜᱼᱟ ᱯᱟᱹᱦᱤᱞ ᱠᱷᱚᱱ᱾ ᱟᱪᱪᱷᱟ, ᱟᱪᱪᱷᱟ, ᱟᱫᱚ ᱢᱟᱧ ᱥᱮᱨᱮᱧ ᱮᱫᱟ᱾ ᱫᱤᱥᱚᱢ ᱫᱤᱥᱚᱢ ᱜᱚᱴᱟ ᱯᱟᱲᱟᱧ ᱥᱟᱸᱜᱷᱟᱨ, ᱥᱟᱥᱮᱛ ᱛᱮ ᱱᱚᱣᱟ ᱡᱤᱣᱤᱧ ᱵᱷᱚᱸᱜᱟᱨ᱾ ᱡᱟᱦᱟᱸᱧ ᱪᱟᱞᱟᱜ ᱨᱮᱸᱜᱮᱡ ᱜᱮᱪᱚᱭ ᱛᱟᱯᱤᱧ, ᱪᱤᱠᱟᱹ ᱠᱟᱛᱮ ᱡᱤᱣᱤᱧ ᱛᱚᱨᱟᱣ ᱠᱟᱛᱤᱧ᱾ ᱪᱟᱸᱫᱚ ᱵᱟᱵᱟ ᱡᱤᱣᱤ ᱜᱮᱪᱚᱢ ᱮᱢᱟᱫᱤᱧ, ᱥᱟᱥᱮᱛᱚᱢ ᱤᱠᱟᱹᱭᱟᱛᱤᱧ᱾ ᱢᱚᱱᱮ ᱡᱤᱣᱤ ᱨᱮ ᱫᱤᱞ ᱛᱮᱢᱟ ᱯᱮᱨᱮᱡᱤᱧ, ᱥᱟᱱᱟᱢ ᱛᱮᱜᱮ ᱢᱟᱥᱮ ᱦᱩᱫᱤᱥᱤᱧ᱾ ᱪᱟᱸᱫᱚ ᱧᱩᱛᱩᱢ ᱵᱟᱝᱜᱮ ᱪᱚᱧ ᱩᱭᱦᱟᱹᱨ, ᱚᱱᱟ ᱛᱮᱜᱮ ᱵᱟᱹᱧ ᱧᱟᱢᱮᱱ ᱥᱟᱹᱣᱠᱟᱹᱨ᱾ ᱫᱷᱚᱨᱚᱢ ᱠᱚᱨᱚᱢ ᱡᱚᱛᱚ ᱜᱮᱪᱚᱧ ᱱᱟᱥᱟᱣ, ᱯᱟᱯ ᱛᱮᱜᱮ ᱡᱤᱣᱤ ᱠᱚᱫᱚᱧ ᱵᱷᱟᱥᱟᱣ᱾ ᱱᱚᱣᱟ ᱫᱚ ᱢᱟᱛᱣᱟᱨ᱾ ᱢᱟᱛᱣᱟᱨ ᱨᱟᱦᱟ ᱫᱚ ᱮᱱᱟ ᱨᱮᱜᱮᱢ ᱞᱟᱹᱭ ᱠᱮᱫᱟ, ᱱᱚᱣᱟ ᱫᱚ ᱟᱵᱚᱣᱟᱜ ᱫᱤᱥᱚᱢ ᱦᱚᱲᱟᱜ ᱠᱟᱱᱟ᱾ ᱫᱤᱥᱚᱢ ᱦᱚᱲᱟᱜ ᱨᱟᱦᱟ ᱠᱟᱱᱟ᱾ ᱠᱟᱨᱟᱢ ᱞᱟᱜᱽᱲᱮ ᱢᱮᱱᱛᱮ ᱟᱨᱚ ᱢᱮᱱᱟᱜᱼᱟ ᱚᱱᱟᱨᱮ᱾ ᱠᱟᱨᱟᱢ ᱞᱟᱜᱽᱲᱮ ᱦᱚᱸ ᱢᱤᱫᱴᱟᱝ᱾ ᱚᱱᱟ ᱫᱚ ᱚᱠᱟ ᱞᱮᱠᱟ? ᱵᱮᱸᱜᱮᱫ ᱯᱮᱥᱮ ᱵᱚᱭᱦᱟ, ᱯᱟᱯ ᱨᱮᱱᱟᱜ ᱫᱟᱨᱦᱟ, ᱵᱟᱹᱲᱤᱡ ᱛᱮᱵᱚᱱ ᱪᱟᱞᱟᱜ ᱨᱮᱫᱚ ᱚᱸᱰᱮ ᱜᱮᱵᱚᱱ ᱪᱟᱰᱚ᱾ ᱵᱮᱸᱜᱮᱫ ᱯᱮᱥᱮ ᱵᱚᱭᱦᱟ, ᱯᱟᱯ ᱨᱮᱱᱟᱜ ᱫᱟᱨᱦᱟ, ᱵᱟᱹᱲᱤᱡ ᱛᱮᱵᱚᱱ ᱪᱟᱞᱟᱜ ᱨᱮᱫᱚ ᱚᱸᱰᱮ ᱜᱮᱵᱚᱱ ᱪᱟᱰᱚ᱾ ᱧᱩᱨᱩ ᱦᱟᱞᱮᱢ ᱪᱟᱰᱩ ᱵᱟᱰᱩ, ᱫᱷᱚᱨᱚᱢ ᱨᱮᱱᱟᱜ ᱫᱩᱣᱟᱹᱨ ᱨᱮᱫᱚᱢ ᱰᱟᱰᱩ᱾ ᱟᱪᱪᱷᱟ, ᱨᱟᱢᱮᱥᱣᱚᱨ ᱵᱟᱹᱵᱩ, ᱥᱟᱹᱫᱷᱩ ᱨᱟᱢᱪᱟᱸᱫᱽ ᱢᱩᱨᱢᱩᱣᱟᱜ ᱟᱭᱢᱟ ᱜᱚᱴᱟᱝ ᱥᱮᱨᱮᱧ ᱟᱡ ᱡᱟᱦᱟᱸᱭ ᱚᱞ ᱦᱚᱴᱚ ᱟᱠᱟᱫᱟ, ᱚᱱᱟ ᱠᱚ ᱨᱟᱦᱟ ᱠᱟᱛᱮᱢ ᱟᱸᱡᱚᱢᱟᱫ ᱵᱚᱱᱟ᱾ ᱦᱳᱭ᱾ ᱦᱚᱸᱜᱼᱚᱭ ᱡᱮ ᱛᱮᱦᱮᱧ ᱚᱱᱟ ᱠᱚ ᱥᱮᱨᱮᱧ ᱨᱮᱱᱟᱜ ᱨᱟᱦᱟ ᱱᱟᱥᱮᱱᱟᱜ ᱦᱟᱱᱛᱮ ᱱᱟᱛᱮᱜ ᱠᱟᱱᱟ, ᱟᱢᱟᱜ ᱢᱚᱱᱮ ᱡᱤᱣᱤ ᱚᱠᱟ ᱞᱮᱠᱟᱭ ᱵᱩᱡᱷᱟᱹᱣᱟ? ᱟᱢ ᱛᱚ ᱟᱡᱤᱡ ᱪᱮᱞᱟ ᱠᱟᱱᱟᱢ᱾ ᱟᱹᱰᱤ ᱫᱩᱠ ᱤᱧ ᱵᱩᱡᱷᱟᱹᱣ ᱮᱫᱟ᱾ ᱤᱧ ᱫᱚ ᱠᱷᱩᱵ ᱢᱤᱫᱴᱟᱝ ᱨᱟᱹᱥᱠᱟᱹ ᱫᱚ ᱵᱟᱹᱧ ᱵᱩᱡᱷᱟᱹᱣ ᱮᱫᱟ᱾ ᱟᱭᱟᱜ ᱚᱱᱟ ᱨᱟᱦᱟ ᱠᱚ ᱥᱟᱵ ᱫᱚᱦᱚ ᱞᱟᱹᱜᱤᱫ ᱚᱱᱠᱟᱱ ᱟᱠᱷᱲᱟ ᱩᱭᱦᱟᱹᱨ ᱵᱟᱲᱟ ᱟᱠᱟᱫᱟᱢ? ᱯᱟᱹᱦᱤᱞ ᱤᱧ ᱟᱹᱰᱤ ᱠᱚᱥᱴᱚ ᱠᱟᱛᱮ, ᱟᱹᱰᱤ ᱤᱭᱟᱹ ᱠᱟᱛᱮ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ ᱢᱮᱱᱛᱮ ᱢᱤᱫᱴᱟᱝ ᱥᱚᱝᱜᱚᱴᱷᱚᱱᱤᱧ ᱵᱮᱱᱟᱣ ᱞᱮᱫᱟ᱾ ᱤᱪᱪᱷᱟᱹ ᱛᱟᱦᱮᱸ ᱠᱟᱱᱟ ᱚᱱᱟ ᱥᱚᱝᱜᱚᱴᱷᱚᱱ ᱢᱟᱫᱽᱫᱷᱚᱢ ᱛᱮᱜᱮ ᱩᱱᱤᱭᱟᱜ ᱡᱚᱛᱚ ᱨᱚᱠᱚᱢ ᱠᱟᱹᱢᱤ ᱞᱮ ᱠᱟᱹᱢᱤ ᱤᱫᱤᱭᱟ᱾ ᱟᱥᱚᱜ ᱟᱵᱚᱱ ᱛᱟᱭᱚᱢ ᱫᱟᱨᱟᱢ ᱨᱮᱱ ᱡᱟᱦᱟᱸᱭ ᱯᱤᱲᱦᱤ ᱠᱚ ᱟᱵᱚ ᱠᱚ ᱦᱤᱡᱩᱜ ᱠᱟᱱᱟ, ᱟᱭᱟᱜ ᱚᱞ ᱵᱤᱞ ᱥᱟᱶᱛᱮ ᱨᱟᱹᱲ ᱨᱟᱦᱟ ᱱᱚᱣᱟ ᱠᱚ ᱡᱚᱛᱚᱱ ᱡᱚᱜᱟᱣ ᱞᱟᱹᱜᱤᱫ ᱡᱟᱹᱛᱤ ᱞᱟᱹᱜᱤᱫ ᱢᱤᱫ ᱫᱤᱱ ᱦᱤᱞᱳᱜ ᱱᱚᱣᱟ ᱠᱚᱫᱚ ᱟᱹᱰᱤ ᱟᱹᱰᱤ ᱜᱚᱨᱚᱵᱟᱱ ᱟᱵᱚᱣᱟᱜ ᱫᱩᱨᱤᱵᱽ ᱥᱮ ᱫᱷᱚᱱ ᱠᱟᱱ ᱛᱟᱵᱚᱱᱟ᱾ ᱨᱟᱢᱮᱥᱣᱚᱨ ᱵᱟᱹᱵᱩ, ᱯᱟᱛᱟ ᱥᱮᱨᱮᱧ ᱦᱚᱸ ᱢᱮᱱᱟᱜᱼᱟ ᱛᱚ? ᱯᱟᱛᱟ ᱥᱮᱨᱮᱧ ᱢᱮᱱᱟᱜᱼᱟ᱾ ᱟᱭᱟᱜ ᱚᱞ ᱠᱷᱚᱱ ᱜᱮ ᱚᱱᱟ ᱫᱚ ᱢᱟ ᱥᱮᱨᱮᱧᱟᱜ ᱢᱮ, ᱚᱠᱟ ᱞᱮᱠᱟᱭ ᱨᱟᱦᱟ ᱞᱮᱫᱟ? ᱱᱚᱣᱟ ᱫᱚ ᱯᱟᱹᱦᱤᱞ ᱟᱹᱫᱤᱵᱟᱹᱥᱤ ᱢᱚᱦᱟᱥᱚᱵᱷᱟ ᱨᱮᱱ ᱚᱠᱚᱭ ᱫᱚ ᱟᱡᱤᱡ ᱩᱫᱽᱫᱳᱠᱛᱟᱭ ᱛᱟᱦᱮᱸ ᱠᱟᱱ, ᱜᱩᱨᱩ ᱞᱮᱠᱟᱱ ᱠᱟᱛᱷᱟ, ᱩᱱᱤ ᱫᱤᱱᱚᱵᱚᱱᱫᱷᱩ ᱢᱟᱱᱰᱤ ᱥᱟᱦᱟᱨᱤ ᱨᱤᱱᱤᱡ, ᱩᱱᱤ ᱫᱤᱥᱟᱹ ᱠᱟᱛᱮ ᱜᱮ ᱢᱤᱫᱴᱟᱝ ᱥᱮᱨᱮᱧᱮ ᱚᱞ ᱞᱮᱫᱟ᱾ ᱚᱱᱟᱜᱤᱧ ᱟᱸᱡᱚᱢ ᱟᱵᱚᱱ ᱠᱟᱱᱟ᱾ ᱥᱮᱴᱮᱨᱮᱱᱟ ᱜᱤᱨᱟᱹ ᱰᱟᱠᱟᱣᱟᱭ ᱥᱚᱵᱷᱟ ᱫᱤᱱᱚ ᱥᱟᱹᱲᱤ ᱢᱩᱡᱤᱨ, ᱥᱟᱠᱟᱣᱟᱭ ᱥᱚᱵᱷᱟ ᱫᱤᱱᱚ ᱥᱟᱹᱲᱤ ᱢᱩᱡᱤᱨ᱾ ᱫᱮᱞᱟ ᱵᱚᱱ ᱟᱠᱚ ᱯᱟᱠᱚ ᱟᱞᱚ ᱯᱮ ᱜᱟᱹᱯᱤᱨ, ᱠᱷᱮᱨᱣᱟᱞ ᱡᱟᱹᱛᱤ ᱫᱷᱚᱨᱚᱢ ᱠᱟᱛᱷᱟ ᱵᱚᱱ ᱥᱤᱜᱤᱞ᱾ ᱥᱮᱴᱮᱨᱮᱱᱟ ᱜᱤᱨᱟᱹ ᱰᱟᱠᱟᱣᱟᱭ ᱥᱚᱵᱷᱟ ᱫᱤᱱᱚ ᱥᱟᱹᱲᱤ ᱢᱩᱡᱤᱨ, ᱰᱟᱠᱟᱣᱟᱭ ᱥᱚᱵᱷᱟ ᱫᱤᱱᱚ ᱥᱟᱹᱲᱤ ᱢᱩᱡᱤᱨ᱾ ᱫᱮᱞᱟ ᱵᱚᱱ ᱟᱠᱚ ᱯᱟᱠᱚ ᱟᱞᱚ ᱯᱮ ᱜᱟᱹᱯᱤᱞ, ᱠᱷᱮᱨᱣᱟᱞ ᱡᱟᱹᱛᱤ ᱫᱷᱚᱨᱚᱢ ᱠᱟᱛᱷᱟ ᱵᱚᱱ ᱥᱤᱜᱤᱞ, ᱠᱷᱮᱨᱣᱟᱞ ᱡᱟᱹᱛᱤ ᱫᱷᱚᱨᱚᱢ ᱠᱟᱛᱷᱟ ᱵᱚᱱ ᱥᱤᱜᱤᱞ᱾ ᱟᱫᱚ ᱱᱚᱝᱠᱟ ᱯᱟᱛᱟ ᱥᱮᱨᱮᱧ ᱟᱢᱫᱟ ᱢᱮᱱᱟᱜᱼᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱛᱤᱱᱟᱹᱜ ᱥᱮᱨᱮᱧ, ᱡᱷᱚᱛᱚ ᱥᱮᱨᱮᱧ ᱨᱮᱜᱮ ᱤᱱᱟᱹ ᱚᱠᱛᱚ ᱨᱮᱱᱟᱜ ᱥᱟᱶᱛᱟ ᱚᱠᱟ ᱞᱮᱠᱟ, ᱚᱠᱟ ᱥᱮᱫ ᱰᱟᱦᱨᱟᱜ ᱠᱟᱱᱟ, ᱱᱚᱣᱟ ᱠᱚ ᱵᱟᱠᱷᱨᱟ ᱛᱮ ᱩᱱᱤ ᱫᱚᱭ ᱥᱚᱱᱛᱚᱨ ᱦᱚᱴᱚ ᱟᱠᱟᱫ ᱵᱚᱱᱟ᱾ ᱦᱚᱸ, ᱚᱱᱟ ᱠᱚ ᱟᱭᱟᱜ ᱡᱷᱚᱛᱚ ᱥᱮᱨᱮᱧ ᱨᱮᱜᱮ ᱚᱱᱠᱟᱱᱟᱜ ᱠᱟᱛᱷᱟ, ᱢᱤᱫᱴᱟᱝ ᱥᱚᱢᱟᱡᱽ ᱞᱟᱹᱜᱤᱫ ᱢᱮᱱᱟᱜᱼᱟ᱾ ᱥᱚᱢᱟᱡᱽ ᱞᱟᱹᱜᱤᱫ ᱡᱟᱹᱛᱟᱜ ᱢᱤᱫᱴᱟᱝ ᱵᱷᱟᱹᱞᱟᱹᱭ ᱫᱷᱚᱨᱚᱢ ᱥᱮᱫ ᱠᱷᱚᱱ ᱦᱚᱲ ᱠᱚ ᱥᱟᱦᱟ ᱪᱟᱞᱟᱜ ᱠᱟᱱᱟ, ᱚᱱᱟ ᱚᱠᱟ ᱞᱮᱠᱟ ᱛᱮᱠᱚ ᱨᱩᱣᱟᱹᱲᱟ, ᱧᱤᱫᱟᱹ ᱯᱟᱛᱟ ᱥᱮ ᱴᱟᱺᱰᱤ ᱴᱩᱠᱩᱨ ᱮᱱᱮᱡ ᱥᱮᱨᱮᱧ, ᱱᱚᱣᱟ ᱠᱚᱨᱮ ᱦᱚᱸ ᱚᱱᱠᱟᱱᱟᱜ ᱜᱮ᱾ ᱚᱱᱠᱟᱱᱟᱜ᱾ ᱨᱟᱢᱮᱥᱣᱚᱨ ᱵᱟᱹᱵᱩ, ᱫᱚᱥᱟᱨ ᱦᱟᱹᱴᱤᱧ ᱨᱮᱦᱚᱸ ᱥᱮᱨᱮᱧ ᱠᱚ, ᱟᱭᱟᱜ ᱨᱟᱹᱲ ᱠᱚ ᱵᱟᱠᱷᱨᱟᱛᱮ ᱟᱹᱰᱤ ᱢᱚᱡᱽ ᱱᱤᱭᱟᱹ ᱩᱢᱮᱨ ᱨᱮᱦᱚᱸᱢ ᱟᱸᱡᱚᱢᱟᱫ ᱞᱮᱭᱟ᱾ ᱱᱚᱣᱟ ᱠᱚᱠᱚ ᱥᱟᱵ ᱫᱚᱦᱚᱭᱟ, ᱱᱚᱣᱟ ᱟᱸᱥ ᱫᱚᱦᱚ ᱠᱟᱛᱮᱫ ᱜᱮ ᱟᱫᱚ ᱱᱚᱣᱟ ᱜᱟᱞᱢᱟᱨᱟᱣ ᱞᱟᱝ ᱢᱩᱪᱟᱹᱫ ᱮᱫᱟ᱾ ᱟᱫᱚ ᱱᱚᱰᱮ ᱥᱮᱴᱮᱨ ᱠᱟᱛᱮ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱫᱚ ᱡᱟᱜᱤᱧ ᱫᱟᱲᱮᱭᱟᱫᱟ, ᱟᱸᱡᱚᱢᱟᱫ ᱠᱚᱣᱟᱧ, ᱚᱱᱟᱜᱮ ᱨᱟᱹᱥᱠᱟᱹ ᱫᱚᱧ ᱵᱩᱡᱽ ᱠᱮᱫᱟ᱾ ᱟᱞᱮ ᱯᱟᱦᱴᱟ ᱠᱷᱚᱱ ᱢᱟ ᱡᱚᱦᱟᱨ᱾ ᱤᱧ ᱯᱟᱦᱴᱟ ᱠᱷᱚᱱ ᱦᱚᱸ ᱢᱟ ᱡᱚᱦᱟᱨ᱾ ᱡᱚᱦᱟᱨ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱵᱟᱵᱚᱫ ᱛᱮ ᱨᱟᱢᱮᱥᱣᱚᱨ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾